ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱜᱟᱱ ᱚᱠᱛᱚ ᱫᱚ ᱵᱟᱞᱮ ᱦᱟᱛᱟᱣᱟ, ᱥᱚᱨᱴ ᱴᱟᱭᱤᱢ ᱵᱷᱤᱛᱤᱨ ᱨᱮᱜᱮ ᱦᱟᱸᱜ ᱞᱮ ᱪᱷᱤᱸᱰᱟᱹᱣᱟ᱾ ᱦᱳᱭ᱾ ᱟᱫᱚ ᱟᱹᱰᱤ ᱤᱢᱯᱚᱨᱴᱮᱱᱴ ᱠᱷᱚᱵᱚᱨ, ᱟᱹᱰᱤ ᱨᱟᱹᱥᱠᱟᱹ ᱵᱮᱣᱨᱟ ᱟᱹᱜᱩ ᱠᱟᱛᱮ ᱞᱮ ᱦᱟᱸᱜ ᱞᱮ ᱥᱮᱴᱮᱨ ᱟᱠᱟᱱᱟ᱾ ᱦᱮᱸ᱾ ᱨᱟᱹᱥᱠᱟᱹ ᱵᱮᱣᱨᱟ ᱫᱚ ᱦᱟᱸᱜ ᱦᱩᱭᱩᱜ ᱠᱟᱱᱟ ᱫᱟᱨᱟᱭ ᱠᱟᱱ 4 ᱛᱟᱹᱨᱤᱠᱷ, ᱯᱷᱮᱵᱽᱨᱩᱣᱟᱨᱤ᱾ ᱦᱮᱸ᱾ ᱯᱷᱮᱵᱽᱨᱩᱣᱟᱨᱤ ᱢᱟᱥ 4 ᱛᱟᱹᱨᱤᱠᱷ, ᱛᱮᱦᱮᱧ ᱫᱚ ᱦᱩᱭᱩᱜ ᱠᱟᱱᱟ 1 ᱛᱟᱹᱨᱤᱠᱷ᱾ 1 ᱛᱟᱹᱨᱤᱠᱷ, ᱦᱳᱭ᱾ 2, 3, 4, ᱥᱩᱫᱷᱩ 3 ᱫᱤᱱ ᱜᱮ ᱵᱟᱹᱠᱤ ᱦᱮᱱᱟᱜᱼᱟ᱾ ᱟᱹᱰᱤ ᱢᱟᱲᱟᱝ ᱧᱚᱜ ᱨᱮ ᱱᱚᱣᱟ ᱟᱲᱟᱜ ᱫᱚᱨᱠᱟᱨ ᱛᱟᱦᱮᱸ ᱠᱟᱱᱟ᱾ ᱦᱳᱭ, ᱦᱳᱭ᱾ ᱟᱫᱚ ᱟᱞᱮ ᱚᱠᱛᱚ ᱠᱚ ᱵᱟᱞᱮ ᱧᱟᱢ ᱞᱮᱜᱼᱟ᱾ ᱟᱫᱚ ᱚᱠᱛᱚ ᱥᱚᱨᱴ ᱠᱷᱟᱹᱛᱤᱨ ᱦᱟᱸᱜ ᱡᱚᱛᱚ ᱦᱚᱲ ᱜᱮ ᱵᱤᱡᱤ ᱵᱷᱤᱛᱤᱨ ᱨᱮ ᱛᱟᱦᱮᱸ ᱛᱩᱞᱩᱡ ᱚᱠᱛᱚ ᱦᱟᱸᱜ ᱞᱮ ᱧᱟᱢ ᱠᱟᱜ ᱛᱮ ᱱᱚᱣᱟ ᱢᱟᱱᱮ ᱚᱯᱷᱤᱥᱤᱭᱟᱞᱤ ᱟᱱᱟᱣᱩᱱᱥᱢᱮᱱᱴ ᱞᱮ ᱮᱢᱮᱜᱼᱟ᱾ ᱦᱳᱭ᱾ ᱫᱟᱨᱟᱭ ᱠᱟᱱ 4 ᱛᱟᱹᱨᱤᱠᱷ ᱩᱥᱛᱤᱭᱟᱹ ᱡᱟᱛᱨᱟ ᱴᱟᱺᱰᱤ ᱨᱮ᱾ ᱦᱳᱭ᱾ ᱩᱥᱛᱤᱭᱟᱹ ᱪᱤᱛᱨᱚᱰᱟ᱾ ᱪᱤᱛᱨᱚᱰᱟ᱾ ᱵᱟᱸᱫᱷ ᱯᱟᱨᱚᱢ᱾ ᱪᱤᱛᱨᱚᱰᱟ ᱵᱟᱸᱫᱷ ᱯᱟᱨᱚᱢ, ᱱᱚᱜᱼᱚᱭ ᱡᱮ ᱪᱤᱛᱨᱚᱰᱟ ᱱᱚᱛᱮ ᱠᱷᱚᱡ ᱡᱩᱫᱤ ᱠᱚ ᱥᱮᱱᱚᱜᱼᱟ, ᱡᱚᱞᱮᱥᱚᱨ ᱥᱮᱫ ᱠᱷᱚᱡ, ᱛᱚᱵᱮ ᱪᱤᱛᱨᱚᱰᱟ ᱵᱟᱸᱫᱷ ᱯᱟᱨᱚᱢ᱾ ᱵᱟᱨᱤᱯᱚᱫᱟ ᱥᱮᱫ ᱠᱷᱚᱡ ᱠᱚ ᱦᱤᱡᱩᱜ ᱠᱷᱟᱱ ᱫᱚ ᱚᱱᱟ ᱫᱚ ᱦᱟᱸᱜ 12 ᱢᱟᱭᱤᱞ ᱯᱚᱨᱮ ᱯᱚᱨᱮ, 12 ᱢᱟᱭᱤᱞ ᱯᱚᱨᱮ ᱟᱹᱬᱩᱣᱟᱹ ᱩᱥᱛᱤᱭᱟᱹ᱾ ᱦᱳᱭ, ᱚᱸᱰᱮ ᱜᱮ ᱞᱮᱸᱜᱟ ᱫᱷᱟᱨᱮ ᱠᱚ ᱟᱹᱪᱩᱨᱚᱜᱼᱟ᱾ ᱵᱟᱥ, ᱵᱟᱥ᱾ ᱦᱟᱱᱛᱮ ᱠᱷᱚᱡ ᱫᱚ ᱡᱚᱡᱚᱢ ᱫᱷᱟᱨᱮ, ᱱᱚᱛᱮ ᱠᱷᱚᱡ ᱞᱮᱸᱜᱟ ᱫᱷᱟᱨᱮ᱾ ᱦᱮᱸ, ᱵᱟᱨ ᱯᱟᱥᱴᱟ ᱨᱮ ᱟᱹᱛᱩ ᱫᱚ ᱦᱮᱱᱟᱜᱼᱟ, ᱡᱚᱡᱚᱢ ᱫᱷᱟᱨᱮ, ᱞᱮᱸᱜᱟ ᱫᱷᱟᱨᱮ, ᱵᱟᱨ ᱯᱟᱥᱴᱟ ᱟᱹᱛᱩ ᱫᱚ ᱦᱟᱸᱜ ᱦᱮᱱᱟᱜ ᱠᱟᱜᱼᱟ, ᱢᱟᱨᱟᱝ ᱟᱹᱛᱩ ᱠᱟᱱᱟ᱾ ᱦᱮᱸ᱾ ᱛᱚ ᱚᱸᱰᱮ ᱯᱮ ᱥᱮᱴᱮᱨᱚᱜ ᱛᱟᱵᱚᱱᱟ᱾ ᱦᱳᱭ᱾ ᱟᱨ ᱚᱸᱰᱮ ᱯᱮ ᱥᱮᱴᱮᱨᱚᱜ ᱠᱷᱟᱱ ᱚᱱᱟ ᱡᱟᱭᱜᱟ ᱦᱟᱸᱜ ᱯᱮ ᱧᱮᱞ ᱫᱟᱲᱮᱭᱟᱜᱼᱟ᱾ ᱤᱧ ᱦᱚᱸ ᱚᱱᱟ ᱡᱟᱭᱜᱟ ᱢᱟ ᱵᱟᱹᱧ ᱧᱮᱞ ᱠᱟᱜᱼᱟ, ᱢᱟᱱᱮ ᱚᱠᱟ ᱡᱟᱛᱨᱟ ᱴᱟᱺᱰᱤ ᱢᱟ ᱦᱟᱸᱜ᱾ ᱟᱪᱪᱷᱟ᱾ ᱟᱫᱚ ᱚᱸᱰᱮ ᱦᱟᱸᱜ ᱯᱮ ᱥᱮᱴᱮᱨᱚᱜ ᱠᱷᱟᱱ ᱢᱟᱹᱭᱤᱠ ᱠᱚ ᱦᱟᱸᱜ ᱥᱟᱰᱮᱭᱟ᱾ ᱦᱳᱭ᱾ ᱦᱤᱡᱩᱜ ᱛᱟᱵᱚᱱ ᱯᱮ 4 ᱛᱟᱹᱨᱤᱠᱷ ᱥᱤᱸᱜᱟᱹᱲ ᱵᱮᱲᱟ᱾ ᱚᱸᱰᱮ ᱫᱚ ᱦᱟᱸᱜ 3 ᱟᱨ 4 ᱛᱟᱹᱨᱤᱠᱷ ᱫᱚ ᱦᱟᱸᱜ ᱠᱷᱮᱞ ᱦᱩᱭᱩᱜ ᱠᱟᱱᱟ, ᱯᱷᱩᱴᱵᱚᱞ ᱮᱱᱮᱡ ᱠᱚ, ᱛᱟᱢᱥᱟ ᱢᱟᱢᱥᱟ ᱠᱚ ᱛᱟᱦᱮᱱ ᱠᱟᱱᱟ᱾ ᱢᱮᱱᱠᱷᱟᱱ 3 ᱛᱟᱹᱨᱤᱠᱷ ᱫᱚ ᱦᱟᱸᱜ ᱟᱞᱮ ᱫᱚ ᱵᱟᱞᱮ ᱥᱮᱴᱮᱨᱚᱜ ᱠᱟᱱᱟ, 4 ᱛᱟᱹᱨᱤᱠᱷ ᱟᱞᱮ ᱞᱮ ᱥᱮᱴᱮᱨᱚᱜᱼᱟ ᱥᱤᱸᱜᱟᱹᱲ ᱵᱮᱲᱟ᱾ ᱥᱤᱸᱜᱟᱹᱲ ᱵᱮᱲᱟ, ᱦᱳᱭ᱾ ᱤᱱ ᱦᱤᱞᱳᱜᱟᱜ ᱯᱨᱳᱜᱨᱟᱢ ᱫᱚ ᱦᱩᱭᱩᱜ ᱠᱟᱱᱟ ᱡᱟᱛᱨᱟ ᱢᱮᱱᱟᱜ ᱠᱟᱜᱼᱟ, ᱠᱚᱢᱯᱤᱴᱤᱥᱚᱱ ᱡᱟᱛᱨᱟ, ᱥᱚᱨᱴ ᱰᱨᱟᱢᱟ ᱡᱟᱦᱟᱸ ᱵᱚᱱ ᱢᱮᱛᱟᱜ ᱠᱟᱱᱟ᱾ ᱦᱮᱸ᱾ ᱜᱷᱟᱹᱴᱤ ᱯᱟᱨᱚᱢ ᱦᱟᱱᱛᱮ ᱨᱮ ᱠᱚᱰᱨᱟ, ᱚᱱᱟ ᱠᱚᱠᱚ ᱧᱮᱞᱟ᱾ ᱟᱫᱚ ᱥᱚᱨᱴ ᱰᱨᱟᱢᱟ ᱦᱟᱸᱜ ᱢᱮᱱᱟᱜ ᱠᱟᱜᱼᱟ, ᱚᱱᱟ ᱥᱟᱞᱟᱜ ᱛᱮ ᱟᱞᱮ ᱦᱟᱸᱜ ᱢᱮᱱᱟᱜ ᱠᱟᱜ ᱞᱮᱭᱟ᱾ ᱦᱮᱸ᱾ ᱟᱫᱚ ᱦᱟᱸᱜ ᱱᱮᱣᱛᱟ ᱞᱮᱠᱟᱛᱮ ᱦᱟᱸᱜ ᱱᱮᱣᱛᱟ ᱜᱤᱨᱟᱹ ᱠᱚ ᱪᱟᱞ ᱠᱟᱜᱼᱟ᱾ ᱦᱮᱸ᱾ ᱟᱞᱮ ᱦᱟᱸᱜ ᱥᱮᱴᱮᱨ ᱞᱮ ᱛᱟᱦᱮᱱ ᱠᱟᱱᱟ᱾ ᱦᱮᱸ᱾ ᱟᱫᱚ ᱱᱚᱣᱟ ᱫᱚ ᱦᱟᱸᱜ ᱚᱯᱷᱤᱥᱤᱭᱟᱞ ᱟᱱᱟᱣᱩᱱᱥᱢᱮᱱᱴ ᱠᱟᱱᱟ᱾ ᱦᱮᱸ᱾ ᱟᱫᱚ ᱢᱟᱲᱟᱝ ᱫᱚ ᱱᱚᱝᱠᱟ ᱞᱟᱹᱭ ᱦᱩᱭᱩᱜ ᱠᱟᱱ ᱛᱟᱦᱮᱸᱫ, ᱟᱫᱚ ᱦᱟᱸᱜ ᱟᱹᱛᱩ ᱵᱟᱹᱦᱩ ᱠᱩᱲᱤ ᱴᱤᱢ ᱞᱮ ᱥᱮᱴᱮᱨ ᱫᱟᱲᱮᱭᱟᱜᱼᱟ ᱥᱮ ᱵᱟᱝᱟ᱾ ᱦᱮᱸ᱾ ᱟᱫᱚ ᱦᱟᱸᱜ ᱚᱱᱟ ᱠᱷᱟᱹᱛᱤᱨ ᱯᱷᱳᱴᱳ ᱠᱚᱫᱚ ᱦᱟᱸᱜ ᱡᱷᱚᱛᱚ ᱦᱚᱲᱟᱜ ᱫᱚ ᱵᱟᱞᱮ ᱟᱲᱟᱜ ᱞᱮᱜᱼᱟ᱾ ᱵᱟᱞᱮ ᱟᱲᱟᱜ ᱞᱮᱜᱼᱟ᱾ ᱥᱩᱫᱷᱩ ᱟᱹᱞᱤᱧᱟᱜ ᱜᱮ ᱵᱟᱨ ᱦᱚᱲᱟᱜ ᱥᱩᱢᱩᱝ ᱛᱟᱦᱮᱸ ᱠᱟᱱᱟ᱾ ᱟᱨ ᱛᱮᱦᱮᱧ ᱫᱚ ᱱᱩᱭ ᱠᱟᱹᱴᱤᱡ ᱵᱩᱰᱷᱤ ᱜᱮᱴᱚᱯ ᱨᱮ ᱢᱮᱱᱟᱭᱟ, ᱩᱵ ᱠᱚ ᱯᱟᱺᱰᱩᱣᱟ ᱠᱟᱱᱟ, ᱢᱟᱱᱮ ᱢᱤᱫᱴᱮᱡ ᱥᱤᱱ ᱪᱟᱹᱞᱩ ᱞᱮᱱ ᱛᱟᱞᱮ᱾ ᱴᱷᱤᱠᱟᱹ ᱫᱟᱲᱮᱭᱟᱹᱧ ᱠᱟᱱᱟ ᱯᱮ ᱥᱮ ᱵᱟᱝ? ᱠᱟᱹᱴᱤᱡ ᱥᱩᱴᱤᱝ ᱮᱫ ᱛᱟᱦᱮᱸᱜ ᱟᱭ᱾ ᱦᱳᱭ, ᱥᱩᱴᱤᱝ ᱤᱭᱟᱹ ᱨᱮ ᱢᱮᱱᱟᱜ᱾ ᱦᱳᱭ, ᱦᱳᱭ, ᱥᱩᱴᱤᱝ ᱤᱭᱟᱹ ᱨᱮᱜᱮ ᱢᱮᱱᱟᱜ ᱠᱟᱜ ᱞᱮᱭᱟ, ᱠᱟᱹᱢᱤ ᱨᱮᱜᱮ᱾ ᱟᱫᱚ ᱵᱟᱨ ᱦᱚᱲᱟᱜ ᱯᱷᱳᱴᱳ ᱜᱮ ᱦᱟᱸᱜ ᱞᱤᱧ ᱥᱮᱱᱰ ᱞᱮᱜᱼᱟ᱾ ᱟᱫᱚ ᱚᱱᱟ ᱯᱚᱨᱮ ᱦᱟᱸᱜ ᱡᱟᱦᱳ ᱚᱱᱟ ᱯᱳᱥᱴᱟᱨ ᱠᱚᱫᱚ ᱠᱚ ᱚᱰᱚᱠ ᱵᱟᱲᱟ ᱞᱮᱫ ᱜᱮᱭᱟ᱾ ᱟᱫᱚ ᱱᱤᱛᱚᱜ ᱦᱟᱸᱜ ᱨᱚᱯᱚᱲ ᱢᱤᱫ ᱱᱟᱞᱮ ᱯᱷᱟᱭᱱᱟᱞ, ᱤᱱᱟᱹ ᱯᱚᱨᱮ ᱵᱟᱝᱟ ᱵᱚᱱ ᱥᱮᱱᱚᱜ ᱠᱟᱱ ᱜᱮᱭᱟ ᱦᱟᱸᱜ᱾ ᱥᱚᱢᱚᱭᱚᱜ ᱠᱟᱱ ᱜᱮᱭᱟ ᱵᱚᱱ᱾ ᱤᱱᱟᱹ ᱯᱚᱨᱮ ᱦᱟᱸᱜ ᱞᱮ ᱥᱮᱴᱮᱨᱚᱜ ᱠᱟᱱ ᱜᱮᱭᱟ, ᱪᱮᱫ ᱦᱚᱸ ᱢᱟᱱᱮ ᱟᱨ ᱟᱞᱚᱯᱮ ᱩᱭᱦᱟᱹᱨ ᱵᱷᱟᱹᱵᱤᱛᱚᱜᱼᱟ, ᱥᱮᱴᱮᱨᱚᱜ ᱛᱟᱵᱚᱱ ᱯᱮ᱾ ᱧᱮᱯᱮᱞᱟᱵᱚᱱ᱾ ᱯᱷᱟᱥᱴ ᱴᱟᱭᱤᱢ ᱵᱟᱠᱷᱨᱟ ᱢᱤᱫᱴᱟᱝ ᱞᱟᱭᱤᱵᱷ ᱠᱚᱢᱮᱰᱤ ᱥᱳ ᱦᱩᱭᱩᱜᱼᱟ᱾ ᱦᱳᱭ, ᱯᱷᱟᱥᱴ ᱴᱟᱭᱤᱢ ᱵᱟᱠᱷᱨᱟ᱾ ᱯᱷᱟᱥᱴ ᱴᱟᱭᱤᱢ ᱵᱟᱠᱷᱨᱟ ᱞᱟᱭᱤᱵᱷ ᱠᱚᱢᱮᱰᱤ ᱥᱳ ᱚᱸᱰᱮ ᱦᱟᱸᱜ ᱦᱩᱭᱩᱜᱼᱟ, ᱚᱱᱟ ᱢᱮᱞᱟᱝᱠᱤ ᱪᱮᱛᱟᱱ ᱨᱮ᱾ ᱟᱨ ᱢᱟᱲᱟᱝ ᱫᱚ ᱦᱟᱸᱜ ᱟᱹᱛᱩ ᱵᱟᱹᱦᱩ ᱠᱩᱲᱤ ᱴᱤᱢ ᱫᱚ ᱦᱟᱸᱜ ᱚᱠᱟ ᱨᱮᱦᱚᱸ ᱠᱚᱢᱮᱰᱤ ᱫᱚ ᱵᱟᱞᱮ ᱪᱟᱞᱟᱣᱟ᱾ ᱵᱟᱞᱮ ᱪᱟᱞᱟᱣᱟ᱾ ᱴᱤᱢ ᱫᱚ ᱯᱷᱟᱥᱴ ᱴᱟᱭᱤᱢ ᱦᱟᱸᱜ ᱴᱤᱢ ᱞᱮ ᱥᱮᱱᱚᱜ ᱠᱟᱱᱟ᱾ ᱚᱸᱰᱮ ᱦᱟᱸᱜ ᱞᱮ ᱠᱚᱢᱮᱰᱤᱭᱟ, ᱟᱯᱮ ᱠᱚ ᱞᱟᱸᱫᱟ ᱦᱚᱪᱚ ᱵᱟᱠᱷᱨᱟ ᱥᱚᱛᱚ ᱯᱩᱨᱟᱹ ᱞᱮ ᱪᱮᱥᱴᱟᱭᱟ᱾ ᱟᱨ ᱨᱟᱹᱥᱠᱟᱹᱭᱟᱵᱚᱱ, ᱨᱚᱢᱚᱡᱟᱵᱚᱱ᱾ ᱟᱨ ᱟᱞᱮ ᱢᱟᱫᱽᱫᱷᱚᱢ ᱛᱮ ᱡᱟᱦᱟᱸ ᱛᱤᱱᱟᱹᱜ ᱦᱩᱭᱩᱜᱼᱟ, ᱚᱱᱟ ᱦᱟᱸᱜ ᱞᱮ ᱠᱚᱨᱟᱣᱟ ᱚᱸᱰᱮ᱾ ᱟᱨ ᱤᱱ ᱦᱤᱞᱳᱜᱟᱜ ᱜᱮᱴᱚᱯ ᱫᱚ ᱦᱟᱸᱜ ᱤᱧᱟᱹᱜ ᱦᱚᱸ ᱟᱫᱚ ᱱᱚᱝᱠᱟ ᱫᱚ ᱦᱟᱸᱜ ᱵᱟᱹᱧ ᱛᱟᱦᱮᱱᱟ᱾ ᱤᱱ ᱦᱤᱞᱳᱜ ᱫᱚ ᱤᱧ ᱫᱚ ᱵᱟᱹᱧ ᱛᱟᱦᱮᱱᱟ᱾ ᱤᱧ ᱫᱚ ᱟᱹᱛᱩ ᱵᱟᱹᱦᱩ ᱠᱩᱲᱤ ᱦᱟᱸᱜ ᱮ ᱛᱟᱦᱮᱱᱟ ᱤᱱ ᱦᱤᱞᱳᱜ ᱫᱚ ᱚᱱᱟ ᱢᱮᱞᱟᱝᱠᱤ ᱨᱮᱫᱚ᱾ ᱦᱳᱭ, ᱟᱨ ᱱᱩᱭ ᱵᱟᱦᱟᱫᱩᱨ ᱫᱚ ᱦᱟᱸᱜ ᱵᱟᱯᱮ ᱧᱟᱢᱮᱭᱟ ᱤᱱ ᱦᱤᱞᱳᱜ ᱫᱚ᱾ ᱫᱟᱹᱭ ᱯᱮ ᱧᱟᱢᱮᱭᱟ, ᱦᱟᱹᱱᱤ ᱫᱟᱹᱭ᱾ ᱟᱫᱚ ᱩᱱᱤ ᱞᱤᱫᱽᱨᱤ ᱫᱟᱹᱭ, ᱩᱱᱤ ᱫᱟᱹᱭ ᱦᱟᱸᱜ ᱚᱸᱰᱮ ᱦᱟᱸᱜ ᱪᱮᱫ ᱮ ᱪᱤᱠᱟᱹᱭᱟ ᱟᱡ ᱮ ᱵᱟᱲᱟᱭᱟ᱾ ᱱᱚᱜᱼᱚᱭ ᱱᱚᱣᱟ ᱠᱟᱛᱷᱟ, ᱱᱚᱣᱟ ᱦᱟᱸᱜ ᱚᱯᱷᱤᱥᱤᱭᱟᱞᱤ ᱢᱤᱫᱴᱟᱝ ᱟᱱᱟᱣᱩᱱᱥᱢᱮᱱᱴ ᱞᱮ ᱮᱢ ᱠᱮᱭᱟ᱾ ᱟᱨ ᱡᱟᱦᱟᱸᱭ ᱠᱚ ᱡᱩᱫᱤ ᱟᱨ ᱠᱚ ᱡᱩᱫᱤ ᱚᱠᱟ ᱠᱚᱨᱮ ᱯᱮ ᱠᱷᱚᱡᱚᱜ ᱠᱟᱱ ᱜᱮᱭᱟ ᱟᱹᱛᱩ ᱵᱟᱹᱦᱩ ᱠᱩᱲᱤ ᱴᱤᱢ ᱟᱨ ᱵᱟᱝ ᱟᱹᱛᱩ ᱵᱟᱹᱦᱩ ᱠᱩᱲᱤ ᱠᱚᱢᱮᱰᱤ, ᱠᱚᱢᱮᱰᱤ ᱠᱚ ᱡᱩᱫᱤ ᱯᱮ ᱠᱷᱚᱡᱚᱜ ᱠᱟᱱᱟ, ᱢᱤᱫᱴᱮᱱ ᱦᱳᱣᱟᱴᱥᱚᱯ ᱱᱚᱢᱵᱚᱨ ᱦᱟᱸᱜ ᱰᱮᱥᱠᱨᱤᱯᱥᱚᱱ ᱨᱮᱯᱮ ᱧᱟᱢᱟ ᱟᱨ ᱵᱟᱝ ᱛᱷᱚᱢᱵᱱᱮᱞ ᱠᱚᱨᱮ ᱦᱚᱸ ᱢᱮᱱᱟᱜ ᱠᱟᱜᱼᱟ᱾ ᱚᱱᱟ ᱦᱳᱣᱟᱴᱥᱚᱯ ᱱᱚᱢᱵᱚᱨ ᱨᱮ ᱦᱟᱸᱜ ᱟᱯᱮ ᱠᱚᱱᱴᱟᱠᱴ ᱛᱟᱵᱚᱱ ᱯᱮ᱾ ᱠᱚᱱᱴᱟᱠᱴ ᱢᱮᱱᱫᱚ ᱦᱳᱣᱟᱴᱥᱚᱯ ᱛᱮᱜᱮ ᱦᱟᱸᱜ ᱠᱚᱱᱴᱟᱠᱴ ᱛᱟᱵᱚᱱ ᱯᱮ᱾ ᱢᱮᱥᱮᱡᱽ ᱢᱟᱫᱽᱫᱷᱚᱢ ᱛᱮ ᱦᱳᱣᱟᱴᱥᱚᱯ ᱛᱮᱜᱮ ᱠᱚᱱᱴᱟᱠᱴ ᱛᱟᱵᱚᱱ ᱯᱮ, ᱵᱩᱠᱤᱝ ᱛᱟᱵᱚᱱ ᱯᱮ᱾ ᱟᱯᱮᱭᱟᱜ ᱰᱮᱴ ᱠᱚᱨᱮ ᱟᱞᱮ ᱞᱮ ᱥᱚᱢᱚᱭᱚᱜᱼᱟ, ᱵᱟᱞᱮ ᱥᱚᱢᱚᱭᱚᱜᱼᱟ, ᱚᱱᱟ ᱠᱚ ᱡᱚᱛᱚᱱᱟᱜ ᱚᱸᱰᱮ ᱛᱮᱜᱮ ᱦᱟᱸᱜ ᱯᱷᱟᱭᱱᱟᱞᱚᱜᱼᱟ᱾ ᱤᱱᱟᱹ ᱯᱚᱨᱮ ᱚᱱᱟ ᱵᱩᱠᱤᱝ ᱨᱮ ᱡᱩᱫᱤ ᱯᱷᱟᱭᱱᱟᱞ ᱮᱱᱟ, ᱤᱱᱟᱹ ᱠᱷᱟᱱ ᱟᱯᱮ ᱮᱨᱤᱭᱟ ᱨᱮᱦᱚᱸ ᱟᱞᱮ ᱞᱮ ᱥᱮᱴᱮᱨ ᱫᱟᱲᱮᱭᱟᱜᱼᱟ, ᱯᱩᱨᱟᱹ ᱦᱳᱞ ᱴᱤᱢ ᱞᱮ ᱥᱮᱴᱮᱨ ᱫᱟᱲᱮᱭᱟᱜᱼᱟ᱾ ᱱᱤᱦᱟᱹᱛ ᱜᱮᱞᱮ ᱥᱮᱴᱮᱨᱚᱜᱼᱟ, ᱡᱩᱫᱤ ᱯᱮ ᱵᱩᱠᱤᱝᱟ, ᱱᱤᱦᱟᱹᱛ ᱞᱮ ᱥᱮᱴᱮᱨᱚᱜᱼᱟ᱾ ᱢᱟᱱᱮ ᱱᱚᱣᱟ ᱟᱞᱮ ᱚᱯᱷᱤᱥᱤᱭᱟᱞᱤ ᱟᱱᱟᱣᱩᱱᱥᱢᱮᱱᱴ ᱞᱮ ᱮᱢᱟᱜ ᱯᱮ ᱛᱟᱵᱚᱱᱟ᱾ ᱟᱨ ᱟᱹᱰᱤ ᱠᱷᱟᱛᱟᱨᱱᱟᱠ ᱮᱱᱴᱟᱨᱴᱮᱱᱢᱮᱱᱴ ᱦᱩᱭᱩᱜ ᱞᱟᱹᱜᱤᱫ, ᱪᱮᱫᱟᱜ ᱥᱮ ᱟᱞᱮ ᱞᱮ ᱧᱮᱞ ᱠᱮᱜᱼᱟ 82 ᱮᱯᱤᱥᱳᱰ ᱪᱟᱞᱟᱣᱮᱱ ᱜᱮᱭᱟ ᱱᱚᱣᱟ᱾ 82 ᱢᱟᱱᱮ 82 ᱮᱯᱤᱥᱳᱰ ᱥᱟᱠᱥᱮᱥᱯᱷᱩᱞᱤ ᱨᱟᱱᱤᱝ ᱠᱟᱜᱼᱟ᱾ ᱚᱱᱠᱟ ᱵᱟᱝᱟ ᱡᱮ ᱢᱤᱫᱴᱟᱝ ᱫᱚ ᱴᱳᱴᱟᱞ ᱵᱟᱠᱚ ᱧᱮᱞ ᱞᱮᱜᱼᱟ, ᱵᱟᱠᱚ ᱠᱩᱥᱤᱭᱟᱜᱼᱟ᱾ ᱚᱱᱠᱟ ᱫᱚ ᱢᱤᱫᱴᱟᱝ ᱦᱚᱸ ᱮᱯᱤᱥᱳᱰ ᱵᱟᱝ ᱪᱟᱞᱟᱣ ᱠᱟᱱᱟ, ᱡᱷᱚᱛᱚ ᱮᱯᱤᱥᱳᱰ ᱜᱮ ᱵᱷᱟᱹᱜᱤ ᱠᱚ ᱧᱮᱞ ᱠᱟᱜᱼᱟ᱾ ᱟᱨ ᱢᱤᱢᱤᱫᱴᱟᱝ ᱨᱮᱫᱚ ᱟᱹᱰᱤ ᱛᱮᱫ ᱫᱩᱞᱟᱹᱲ ᱯᱮ ᱮᱢ ᱠᱟᱜᱼᱟ᱾ ᱟᱨ ᱡᱟᱦᱟᱸ ᱥᱚᱨᱴ ᱵᱷᱤᱰᱤᱭᱳ ᱠᱚ ᱟᱲᱟᱜ ᱞᱮᱱᱟ ᱱᱚᱣᱟ ᱟᱹᱛᱩ ᱵᱟᱹᱦᱩ ᱠᱩᱲᱤ ᱨᱮᱱᱟᱜ, ᱚᱱᱟ ᱠᱚᱨᱮ ᱢᱤᱞᱤᱭᱚᱱ ᱮ ᱠᱨᱚᱥ ᱠᱟᱜᱼᱟ᱾ ᱢᱤᱞᱤᱭᱚᱱ ᱮ ᱠᱨᱚᱥ ᱠᱟᱜᱼᱟ᱾ ᱱᱚᱣᱟ ᱫᱚ ᱟᱹᱰᱤ ᱟᱹᱰᱤ ᱢᱟᱱᱮ ᱟᱹᱰᱤ ᱨᱟᱹᱥᱠᱟᱹ ᱨᱮᱱᱟᱜ ᱠᱟᱛᱷᱟ᱾ ᱟᱹᱛᱩ ᱵᱟᱹᱦᱩ ᱠᱩᱲᱤ ᱯᱷᱟᱥᱴ ᱴᱟᱭᱤᱢ ᱵᱟᱠᱷᱨᱟ BS entertainment channel ᱨᱮ ᱢᱤᱞᱤᱭᱚᱱ ᱮ ᱠᱨᱚᱥ ᱠᱟᱜᱼᱟᱭ, ᱡᱟᱦᱟᱸ ᱥᱚᱨᱴ ᱵᱷᱤᱰᱤᱭᱳ ᱠᱚ᱾ ᱤᱱᱟᱹ ᱯᱚᱨᱮ ᱞᱚᱝ ᱵᱷᱤᱰᱤᱭᱳ ᱠᱚᱦᱚᱸ ᱞᱟᱠᱷ ᱪᱮᱛᱟᱱ ᱨᱮᱜᱮ ᱢᱮᱱᱟᱜ ᱠᱟᱜᱼᱟ᱾ ᱞᱟᱠᱷ ᱪᱮᱛᱟᱱ ᱨᱮ ᱢᱮᱱᱟᱜ ᱠᱟᱜᱼᱟ᱾ ᱱᱚᱣᱟ ᱠᱚᱫᱚ ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ ᱟᱞᱮ ᱠᱚ ᱵᱟᱠᱷᱨᱟ ᱫᱚ ᱟᱯᱮᱭᱟᱜ ᱫᱩᱞᱟᱹᱲ᱾ ᱟᱹᱰᱤ ᱫᱩᱞᱟᱹᱲ, ᱢᱟᱱᱮ ᱟᱹᱰᱤ ᱠᱩᱥᱤ ᱨᱮᱱᱟᱜ ᱠᱟᱛᱷᱟ᱾ ᱢᱟᱱᱮ ᱩᱱᱟᱹᱜ ᱫᱩᱞᱟᱹᱲ ᱯᱮ ᱮᱢ ᱠᱟᱣ ᱞᱮᱭᱟ, ᱚᱱᱟ ᱠᱷᱟᱹᱛᱤᱨ ᱥᱟᱠᱥᱮᱥᱯᱷᱩᱞᱤ ᱨᱟᱱᱤᱝ ᱪᱟᱹᱞᱩ ᱟᱠᱟᱱ ᱜᱮᱭᱟ᱾ ᱦᱳᱭ᱾ 82 ᱮᱯᱤᱥᱳᱰ ᱛᱮᱦᱮᱧ ᱥᱮᱛᱟᱜ ᱦᱟᱸᱜ ᱟᱲᱟᱜ ᱦᱩᱭᱱᱟ᱾ 82 ᱱᱚᱢᱵᱚᱨ ᱮᱯᱤᱥᱳᱰ, ᱤᱱᱟᱹ ᱯᱚᱨᱮ ᱟᱨ 18ᱴᱤ ᱮᱯᱤᱥᱳᱰ ᱠᱷᱟᱱ ᱜᱮ 100 ᱮᱯᱤᱥᱳᱰ ᱦᱟᱸᱜ ᱯᱩᱨᱟᱹᱜᱼᱟ᱾ ᱯᱩᱨᱟᱹᱜᱼᱟ᱾ ᱴᱟᱨᱜᱮᱴ ᱢᱮᱱᱟᱜ ᱞᱮᱭᱟ 100 ᱮᱯᱤᱥᱳᱰ, ᱤᱱᱟᱹ ᱯᱚᱨᱮ ᱦᱟᱱᱛᱮ ᱟᱨᱦᱚᱸ ᱪᱟᱞᱟᱜ ᱜᱮᱭᱟ ᱱᱚᱣᱟ ᱫᱚ᱾ ᱪᱟᱞᱟᱜ ᱜᱮᱭᱟ ᱱᱚᱣᱟ ᱫᱚ᱾ ᱚᱱᱟ ᱠᱷᱟᱹᱛᱤᱨ ᱟᱫᱚ ᱱᱤᱛ ᱞᱮ ᱯᱷᱟᱭᱱᱟᱞ ᱠᱮᱜᱼᱟ, ᱱᱤᱛᱚᱜ ᱫᱚ ᱡᱟᱦᱟᱸ ᱵᱷᱤᱰᱤᱭᱳ ᱨᱮᱠᱚ ᱧᱮᱞᱮᱫ ᱵᱚᱱᱟ, ᱥᱟᱢᱟᱝ ᱥᱚᱫᱚᱨ ᱠᱟᱹᱴᱤᱡ ᱵᱚᱱ ᱧᱮᱯᱮᱞᱟ᱾ ᱦᱳᱭ᱾ ᱧᱮᱯᱮᱞᱟ ᱵᱚᱱ, ᱦᱳᱭ᱾ ᱪᱮᱫ, ᱪᱮᱫ? ᱥᱟᱢᱟᱝ ᱛᱮ ᱠᱟᱹᱴᱤᱡ ᱵᱚᱱ ᱨᱚᱯᱚᱲ ᱦᱤᱡᱩᱜᱼᱟ᱾ ᱠᱟᱹᱴᱤᱡ ᱵᱚᱱ ᱨᱚᱯᱚᱲ ᱦᱤᱡᱩᱜᱼᱟ, ᱚᱰᱤᱭᱮᱱᱥ ᱟᱜ ᱚᱠᱟ ᱞᱮᱠᱟ ᱯᱨᱚᱥᱛᱟᱵ ᱟᱠᱚ, ᱟᱨᱦᱚᱸ ᱪᱮᱫ ᱞᱮᱠᱟ ᱠᱚ ᱪᱟᱦᱟᱭᱮᱜᱼᱟ, ᱡᱩᱫᱤ ᱩᱱᱠᱩ ᱡᱩᱫᱤ ᱠᱚ ᱪᱟᱦᱟᱣᱟ ᱱᱷᱟᱝᱠᱟ ᱧᱚᱜ ᱠᱷᱟᱱ ᱜᱟᱱ ᱠᱚᱜᱼᱟ, ᱦᱟᱝᱠᱟ ᱧᱚᱜ ᱠᱷᱟᱱ ᱜᱟᱱ ᱠᱚᱜᱼᱟ, ᱱᱷᱟᱝᱠᱟ᱾ ᱧᱮᱯᱮᱞᱟᱵᱚᱱ, ᱧᱮᱯᱮᱞᱟᱵᱚᱱ᱾ ᱵᱟᱥ, ᱵᱟᱥ᱾ ᱚᱱᱟ ᱠᱷᱟᱹᱛᱤᱨ ᱦᱟᱸᱜ ᱟᱹᱛᱩ ᱵᱟᱹᱦᱩ ᱠᱩᱲᱤ ᱴᱤᱢ ᱱᱤᱛᱚᱜ ᱞᱮ ᱩᱰᱩᱠ ᱟᱠᱟᱱᱟ ᱟᱯᱮ ᱠᱚᱴᱷᱮᱡ ᱥᱮᱴᱮᱨᱚᱜ ᱵᱟᱠᱷᱨᱟ᱾ ᱦᱳᱭ᱾ ᱚᱱᱟᱜᱮ ᱯᱩᱭᱞᱩ ᱯᱨᱳᱜᱨᱟᱢ ᱦᱟᱸᱜ ᱱᱚᱰᱮ ᱦᱟᱸᱜ ᱞᱮ ᱪᱟᱞᱟᱜ ᱠᱟᱱᱟ, ᱤᱱᱟᱹ ᱯᱚᱨᱮ ᱟᱨ ᱚᱠᱟ ᱠᱚᱨᱮ ᱞᱮ ᱪᱟᱞᱟᱜᱼᱟ ᱚᱱᱟ ᱫᱚᱞᱮ ᱵᱟᱲᱟᱭ ᱦᱚᱪᱚ ᱯᱮᱭᱟ᱾ ᱟᱨ ᱟᱯᱮ ᱜᱮᱯᱮ ᱵᱩᱠᱤᱝ ᱠᱷᱟᱱ ᱟᱨ ᱟᱞᱮᱭᱟᱜ ᱠᱟᱹᱢᱤ ᱢᱟ ᱦᱟᱸᱜ ᱱᱚᱝᱠᱟ ᱢᱟ ᱪᱟᱹᱞᱩ ᱟᱠᱟᱱ ᱜᱮᱭᱟ᱾ ᱱᱮᱜᱼᱮ ᱱᱤᱭᱟᱹ ᱠᱟᱛᱷᱟ ᱜᱮ᱾ ᱴᱷᱤᱠ ᱜᱮᱭᱟ, ᱛᱚᱵᱮ 4 ᱛᱟᱹᱨᱤᱠᱷ ᱵᱚᱱ ᱧᱮᱯᱮᱞᱟ᱾ 4 ᱛᱟᱹᱨᱤᱠᱷ ᱵᱚᱱ ᱧᱟᱯᱟᱢᱟ᱾ ᱱᱤᱦᱟᱹᱛᱤ᱾ ᱱᱤᱦᱟᱹᱛᱤ ᱦᱤᱡᱩᱜ ᱛᱟᱵᱚᱱ ᱯᱮ, ᱧᱮᱯᱮᱞᱟᱵᱚᱱ᱾ ᱦᱳᱭ᱾ ᱥᱩᱨ ᱥᱩᱯᱩᱨ ᱨᱮᱱ, ᱟᱹᱰᱤ ᱥᱟᱺᱜᱤᱧ ᱨᱮᱱ ᱢᱟ ᱦᱟᱸᱜ ᱵᱟᱵᱚᱱ ᱦᱮᱡ ᱫᱟᱲᱮᱭᱟᱜᱼᱟ᱾ ᱚᱠᱚᱭ ᱠᱚᱵᱚᱱ ᱥᱩᱵᱤᱫᱷᱟᱜ ᱠᱟᱱᱟ᱾ ᱟᱨ ᱚᱱᱠᱟ ᱫᱚ ᱚᱨᱡᱮᱱᱴ ᱠᱟᱹᱢᱤ ᱠᱚ ᱦᱚᱥᱯᱤᱴᱟᱞ ᱨᱮ ᱢᱤᱫ ᱦᱚᱲᱮ ᱛᱟᱦᱮᱸ ᱠᱚᱜᱼᱟ, ᱟᱯᱮ ᱫᱚ ᱵᱟᱝᱟ ᱦᱤᱡᱩᱜ ᱟᱯᱮ᱾ ᱦᱚᱞᱟ ᱢᱟᱦᱫᱮᱨ ᱫᱤᱞᱞᱤ ᱠᱷᱚᱡ ᱩᱱᱤ ᱫᱟᱹᱭ ᱦᱚᱲ ᱢᱤᱫᱴᱟᱝ ᱮ ᱦᱮᱡ ᱮᱱᱟ᱾ ᱩᱱᱟᱹᱜ ᱫᱚ ᱵᱟᱭ ᱴᱷᱤᱠ ᱠᱟᱱᱟ᱾ ᱚᱱᱠᱟ ᱫᱚ ᱵᱟᱭ ᱴᱷᱤᱠ ᱠᱟᱱ ᱜᱮᱭᱟ᱾ 3000 ᱥᱮ 4000 ᱮ ᱠᱷᱚᱨᱪᱚ ᱠᱮᱜᱼᱟ᱾ ᱞᱟᱹᱭᱮᱜᱼᱟᱭ, "ᱤᱧ ᱴᱨᱮᱱ ᱛᱤᱧ ᱦᱮᱡ ᱮᱱᱟ, ᱤᱱᱟᱹ ᱯᱚᱨᱮ ᱟᱯᱮ ᱚᱲᱟᱜ ᱤᱧ ᱪᱟᱞᱟᱣ ᱮᱱᱟ, ᱚᱸᱰᱮ ᱵᱟᱹᱱᱩᱜ ᱢᱮᱭᱟ, ᱚᱴᱳᱧ ᱵᱷᱟᱲᱟ ᱠᱮᱜᱼᱟ, ᱚᱴᱳ ᱛᱮ ᱵᱩᱠ ᱠᱟᱛᱮ ᱨᱤᱡᱟᱨᱵᱷ ᱠᱟᱛᱮ ᱵᱟᱹᱨᱤᱯᱟᱫᱟᱧ ᱦᱮᱡ ᱮᱱᱟ, ᱵᱟᱹᱨᱤᱯᱟᱫᱟ ᱨᱮ ᱯᱷᱳᱱ ᱯᱚᱨᱮ ᱤᱧᱤᱧ ᱦᱮᱡ ᱮᱱᱛᱮ ᱚᱸᱰᱮ ᱞᱤᱧ ᱧᱮᱯᱮᱞ ᱮᱱᱟ, ᱚᱱᱮ ᱵᱷᱤᱰᱤᱭᱳ ᱢᱤᱫᱴᱟᱝ ᱤᱧ ᱟᱲᱟᱜ ᱞᱮᱜᱼᱟ᱾ ᱴᱳᱴᱟᱞ ᱮ ᱠᱷᱚᱨᱪᱚ ᱠᱮᱜᱼᱟ 3-4 ᱦᱟᱡᱟᱨ ᱠᱷᱚᱨᱪᱚ ᱮᱱᱟ, ᱟᱨᱦᱚᱸ ᱨᱩᱣᱟᱹᱲᱟᱭ᱾ ᱢᱤᱫᱴᱟᱝ ᱥᱮᱞᱯᱷᱤ ᱞᱟᱹᱜᱤᱫ᱾ ᱢᱤᱫᱴᱟᱝ ᱥᱮᱞᱯᱷᱤ, ᱠᱷᱟᱹᱞᱤ ᱥᱮᱞᱯᱷᱤ ᱜᱮ ᱩᱴᱷᱟᱹᱭ ᱮᱱᱟ᱾ ᱥᱮᱞᱯᱷᱤ ᱞᱟᱹᱜᱤᱫ᱾ ᱢᱤᱫᱴᱟᱝ ᱥᱮᱞᱯᱷᱤ ᱜᱮ ᱩᱴᱷᱟᱹᱭ ᱮᱱᱟ, ᱢᱟᱱᱮ ᱩᱱᱟᱹᱜ ᱫᱚ ᱵᱟᱝᱟ, ᱵᱟᱝᱟ, ᱩᱱᱠᱤᱱ ᱫᱟᱹᱭ ᱦᱚᱲ ᱴᱷᱤᱠ ᱜᱮᱭᱟ, ᱦᱮᱡ ᱱᱟᱠᱤᱱ, ᱟᱫᱚ ᱚᱱᱟ ᱫᱚ ᱢᱤᱫᱴᱮᱱ ᱡᱟᱦᱟᱱᱟᱜ ᱠᱚ ᱠᱟᱹᱢᱤ ᱛᱟᱦᱮᱸ ᱠᱚᱜᱼᱟ, ᱮᱴᱟᱜ ᱤᱭᱟᱹ ᱨᱮ ᱚᱱᱠᱟ ᱚᱠᱮᱡᱚᱱ ᱠᱚᱨᱮ ᱚᱱᱠᱟ ᱠᱷᱟᱱ ᱫᱚ ᱴᱷᱤᱠ, ᱢᱤᱫᱴᱟᱝ ᱠᱷᱟᱹᱞᱤ ᱡᱮ ᱥᱮᱞᱯᱷᱤ ᱵᱟᱠᱷᱨᱟ ᱯᱮ ᱦᱤᱡᱩᱜᱼᱟ ᱩᱱᱟᱹᱜ ᱴᱟᱠᱟ ᱠᱷᱚᱨᱪᱚ ᱠᱟᱛᱮ, ᱴᱟᱠᱟ ᱵᱚᱨᱚᱝ ᱚᱱᱟ ᱫᱚᱦᱚᱭ ᱠᱷᱟᱱ ᱠᱟᱹᱢᱤ ᱨᱮ ᱞᱟᱜᱟᱜᱼᱟ᱾ ᱚᱱᱠᱟ ᱜᱮ ᱦᱚᱥᱯᱤᱴᱟᱞ ᱨᱮ ᱯᱮᱥᱮᱱᱴ ᱮ ᱛᱟᱦᱮᱸ ᱠᱚᱜᱼᱟᱭ, ᱱᱟᱛᱮ ᱯᱮ ᱦᱤᱡᱩᱜᱼᱟ ᱧᱮᱯᱮᱞᱚᱜ, ᱚᱱᱟ ᱫᱚ ᱵᱟᱝᱟ᱾ ᱡᱩᱫᱤ ᱯᱮ ᱯᱷᱨᱤ ᱜᱮᱭᱟ, ᱦᱳᱭ, ᱡᱚᱛᱚᱱᱟᱜ ᱴᱷᱤᱠ ᱴᱷᱟᱠ ᱜᱮᱭᱟ, ᱛᱚᱵᱮ ᱦᱤᱡᱩᱜ ᱛᱟᱵᱚᱱ ᱯᱮ, ᱧᱮᱯᱮᱞᱟᱵᱚᱱ᱾ ᱱᱮᱜᱼᱮ ᱱᱤᱭᱟᱹ ᱠᱟᱛᱷᱟ ᱜᱮ, ᱦᱮᱸ᱾ ᱢᱟ ᱮᱱᱠᱷᱟᱱ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ, ᱟᱢ ᱦᱚᱸ ᱵᱤᱴᱤ ᱞᱮᱠᱟᱢ ᱡᱚᱦᱟᱨ ᱩᱛᱟᱹᱨᱮᱜᱼᱟ ᱢᱟᱲᱟᱝ ᱨᱮᱜᱮ᱾ ᱟᱨ ᱞᱚᱜᱚᱱ ᱪᱟᱵᱟ ᱜᱚᱫ ᱱᱟ᱾ ᱟᱹᱣᱨᱤ ᱞᱟᱹᱭ ᱞᱮᱜᱮ᱾ ᱢᱟ᱾ ᱟᱫᱚ ᱞᱮ ᱟᱞᱮ ᱧᱟᱯᱟᱢ ᱡᱚᱦᱟᱨ ᱠᱷᱚᱱ ᱢᱟ ᱮᱱᱠᱷᱟᱱ ᱱᱚᱣᱟ ᱵᱷᱤᱰᱤᱭᱳ ᱞᱮ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾